ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱢᱚᱛᱞᱚᱵ ᱜᱩᱰ ᱢᱚᱨᱱᱤᱝ, ᱥᱟᱱᱟᱢ ᱠᱚ ᱢᱚᱛᱞᱚᱵ᱾ ᱦᱮᱞᱳ, ᱦᱟᱭ ᱜᱟᱛᱮ ᱠᱚ, ᱥᱟᱱᱟᱢ ᱠᱚ ᱜᱩᱰ ᱢᱚᱨᱱᱤᱝ, ᱥᱟᱹᱜᱩᱱ ᱥᱮᱛᱟᱜ, ᱡᱚᱦᱟᱨ ᱜᱮ᱾ ᱟᱨ ᱪᱮᱫ ᱞᱮᱠᱟ ᱢᱮᱱᱟᱜ ᱯᱮᱭᱟ? ᱤᱧ ᱢᱚᱴᱟᱢᱩᱴᱤ ᱱᱟᱯᱟᱭ ᱜᱮ ᱦᱮᱱᱟᱹᱧ᱾ ᱟᱨ ᱤᱧ ᱜᱮ ᱦᱤᱛᱟᱢ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱚᱱᱠᱟ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧᱟᱜ ᱟᱹᱰᱤ ᱤᱱᱴᱟᱨᱮᱥᱴᱤᱝ ᱵᱷᱤᱰᱤᱭᱳ ᱠᱟᱱᱟ ᱜᱟᱛᱮ ᱠᱚ᱾ ᱛᱮᱦᱮᱧᱟᱜ ᱢᱟᱱᱮ ᱧᱮᱞ ᱞᱮᱠᱷᱟᱱ ᱯᱮ ᱟᱹᱰᱤ ᱦᱟᱦᱟᱲᱟ ᱯᱮ ᱵᱩᱡᱷᱟᱹᱣ ᱜᱚᱫᱟ, ᱡᱟᱦᱟᱸ ᱛᱤᱱᱟᱹᱜ ᱥᱟᱺᱜᱤᱧ ᱫᱤᱥᱚᱢ ᱨᱮᱱ ᱦᱚᱲ ᱦᱮᱡ ᱠᱟᱛᱮ ᱟᱵᱚ ᱫᱤᱥᱚᱢ ᱨᱮ, ᱢᱮᱱᱫᱚ ᱳᱰᱤᱥᱟ ᱵᱷᱚᱸᱡᱽ ᱫᱤᱥᱚᱢ ᱨᱮ, ᱪᱮᱫ ᱞᱮᱠᱟ ᱠᱤᱨᱤᱧ ᱟᱹᱠᱷᱨᱤᱧ ᱠᱟᱛᱮ ᱠᱚ ᱡᱤᱵᱚᱱ ᱡᱟᱯᱚᱱ ᱠᱚ ᱠᱷᱟᱸᱰᱟᱣᱮᱫᱼᱟ ᱟᱠᱚᱣᱟᱜ ᱢᱟᱱᱮ ᱯᱷᱮᱢᱤᱞᱤ ᱥᱟᱶ᱾ ᱛᱚ ᱚᱱᱟᱜᱮ ᱥᱟᱱᱟᱢ ᱠᱚᱧ ᱞᱟᱹᱭ ᱥᱚᱫᱚᱨ ᱟᱵᱚᱱᱟ᱾ ᱟᱨ ᱪᱮᱫ ᱠᱟᱱᱟ ᱚᱱᱟ ᱵᱷᱤᱰᱤᱭᱳ, ᱟᱯᱮ ᱥᱟᱱᱟᱢ ᱠᱚᱣᱟᱜ ᱠᱩᱠᱞᱤ ᱛᱟᱦᱮᱸ ᱠᱚᱜᱼᱟ ᱟᱨ ᱟᱹᱰᱤ ᱦᱟᱦᱟᱲᱟ ᱯᱮ ᱵᱩᱡᱷᱟᱹᱣ ᱜᱚᱫᱟ᱾ ᱱᱤᱛᱚᱜ ᱯᱮ ᱧᱮᱞᱮᱫ ᱠᱚᱜᱮᱭᱟ ᱢᱮᱫ ᱥᱟᱢᱟᱝ ᱨᱮ ᱟᱹᱛᱩ ᱟᱹᱛᱩ ᱠᱚ ᱫᱟᱬᱟᱱ ᱠᱟᱱᱟ ᱛᱟᱵᱚ ᱠᱤᱨᱤᱧ ᱟᱹᱠᱷᱨᱤᱧ ᱠᱚ᱾ ᱛᱚ ᱩᱱᱠᱩ ᱥᱟᱶ ᱜᱮ ᱱᱟᱦᱟᱜ ᱱᱟᱥᱮᱱᱟᱜ ᱵᱚᱱ ᱧᱮᱯᱮᱞ ᱨᱚᱯᱚᱲ ᱧᱚᱜᱚᱜᱼᱟ, ᱱᱟᱥᱮᱱᱟᱜ ᱟᱠᱚᱣᱟᱜ ᱪᱮᱫ ᱵᱮᱵᱚᱥᱛᱷᱟ ᱠᱟᱱᱟ, ᱪᱮᱫ ᱵᱤᱡᱽᱱᱮᱥ ᱠᱟᱱᱟ ᱛᱟᱠᱚ, ᱪᱮᱫ ᱵᱮᱵᱚᱥᱟᱭ ᱠᱟᱱᱟ ᱛᱟᱠᱚ, ᱚᱱᱟᱜᱮ ᱵᱚᱱ ᱧᱮᱞ ᱧᱚᱜᱟ᱾ ᱟᱨ ᱛᱮᱦᱮᱧᱟᱜ ᱚᱱᱠᱟᱜᱮ ᱡᱷᱟᱨᱟᱲᱤ ᱵᱟᱡᱟᱨ ᱨᱮ ᱚᱱᱠᱟᱜᱮ ᱟᱹᱰᱤ ᱱᱟᱯᱟᱭ ᱥᱟᱺᱦᱤᱡ ᱡᱟᱦᱟᱸ ᱪᱮ ᱯᱟᱨᱠᱚᱢ ᱟᱹᱠᱷᱨᱤᱧ ᱠᱚᱯᱮ ᱧᱮᱞ ᱟᱠᱟᱫ ᱠᱚᱜᱮᱭᱟ, ᱟᱹᱛᱩ ᱟᱹᱛᱩ ᱠᱚ ᱫᱟᱬᱟᱱ ᱠᱟᱱᱟ, ᱡᱟᱦᱟᱸ ᱪᱮ ᱢᱮᱲᱦᱮᱫ ᱯᱟᱨᱠᱚᱢ ᱵᱟᱭᱤᱠ ᱪᱮᱛᱟᱱ ᱛᱮᱠᱚ ᱟᱹᱠᱷᱨᱤᱧᱮᱜᱼᱟ᱾ ᱟᱨ ᱩᱱᱠᱩᱣᱟᱜ ᱟᱹᱠᱷᱨᱤᱧ ᱠᱟᱛᱮᱫ, ᱟᱵᱚ ᱱᱚᱣᱟ ᱫᱤᱥᱚᱢ ᱠᱷᱚᱱ ᱟᱹᱠᱷᱨᱤᱧ ᱠᱟᱛᱮᱫ ᱟᱠᱚᱣᱟᱜ ᱞᱟᱡ ᱫᱟᱠᱟ ᱠᱚ ᱦᱩᱭᱩᱜ ᱠᱟᱱᱟ ᱛᱟᱠᱚ, ᱢᱮᱱᱠᱷᱟᱱ ᱟᱵᱚ ᱫᱤᱥᱚᱢ ᱨᱮ ᱟᱹᱠᱷᱨᱤᱧ ᱠᱟᱛᱮᱫ ᱟᱠᱚᱣᱟᱜ ᱯᱷᱮᱢᱤᱞᱤ ᱪᱟᱞᱟᱜ ᱠᱟᱱᱟ ᱛᱟᱠᱚ᱾ ᱟᱨ ᱟᱹᱰᱤ ᱥᱟᱺᱜᱤᱧ ᱫᱤᱥᱚᱢ ᱠᱷᱚᱱ ᱠᱚ ᱦᱮᱡ ᱟᱠᱟᱱᱟ, ᱛᱚ ᱚᱠᱟ ᱠᱷᱚᱱ ᱠᱚ ᱦᱮᱡ ᱟᱠᱟᱱᱟ ᱥᱟᱱᱟᱢ ᱠᱚᱣᱟᱜ ᱠᱩᱠᱞᱤ ᱛᱟᱦᱮᱸ ᱠᱚᱜᱼᱟ᱾ ᱟᱨ ᱩᱱᱠᱩ ᱥᱟᱶ ᱱᱟᱦᱟᱜ ᱵᱚ ᱨᱚᱯᱚᱲ ᱢᱤᱫᱚᱜᱼᱟ ᱟᱨ ᱪᱮᱫ ᱵᱤᱡᱽᱱᱮᱥ ᱠᱟᱱᱟ ᱛᱟᱠᱚ ᱚᱱᱟ ᱥᱟᱱᱟᱢᱟᱜ ᱵᱚ ᱧᱮᱞᱟ᱾ ᱛᱚ ᱴᱷᱤᱠ ᱜᱮᱭᱟ, ᱟᱠᱚ ᱪᱮᱫ ᱞᱮᱠᱟ ᱠᱚ ᱵᱤᱡᱽᱱᱮᱥᱮᱫᱼᱟ ᱱᱟᱦᱟᱜ, ᱡᱟᱦᱟᱸ ᱪᱮ ᱯᱟᱨᱠᱚᱢ ᱫᱚᱠᱟᱱ ᱠᱟᱛᱮᱫ ᱪᱮᱫ ᱞᱮᱠᱟ ᱠᱚ ᱠᱟᱢᱟᱣᱮᱫᱼᱟ, ᱚᱱᱟ ᱵᱷᱤᱰᱤᱭᱳ ᱜᱮ ᱥᱟᱱᱟᱢ ᱠᱚᱵᱚᱱ ᱧᱮᱞᱟ᱾ ᱛᱚ ᱛᱟᱺᱜᱤ ᱛᱟᱲᱟᱜ ᱛᱟᱦᱮᱸ ᱠᱚᱜ ᱢᱟ᱾ ᱟᱨ ᱦᱚᱸ ᱠᱟᱛᱮ ᱠᱚ ᱡᱟᱦᱟᱸᱭ ᱠᱚ ᱱᱟᱦᱟᱜ ᱪᱮᱱᱮᱞ ᱨᱮ ᱵᱮᱱᱟᱣ ᱜᱮᱭᱟ, like, comment, share and subscribe ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱟᱨ ᱱᱚᱝᱠᱟ ᱜᱮ ᱡᱚᱲᱟᱣ ᱨᱮ ᱛᱟᱦᱮᱸ ᱠᱚᱜ ᱯᱮ, ᱦᱮᱸ ᱪᱮ᱾ ᱤᱧ ᱥᱟᱶᱛᱮ ᱟᱨᱦᱚᱸ ᱱᱟᱯᱟᱭ ᱱᱟᱯᱟᱭ ᱵᱞᱚᱜ ᱤᱧ ᱟᱹᱜᱩ ᱥᱮᱴᱮᱨᱟ, ᱟᱨ ᱦᱤᱡᱩᱜ ᱠᱟᱱ ᱫᱤᱱ ᱨᱮ ᱟᱯᱮ ᱠᱚ ᱨᱟᱹᱥᱠᱟᱹ ᱦᱚᱪᱚ ᱞᱟᱹᱜᱤᱫ ᱛᱮ ᱱᱟᱯᱟᱭ ᱱᱟᱯᱟᱭ ᱵᱷᱤᱰᱤᱭᱳ ᱞᱤᱧ ᱵᱮᱱᱟᱣᱟ᱾ ᱛᱚ ᱴᱷᱤᱠ ᱜᱮᱭᱟ, ᱫᱮᱞᱟ ᱛᱮᱦᱮᱧ ᱫᱚ ᱚᱱᱟ ᱯᱟᱨᱠᱚᱢ ᱛᱮᱧ ᱵᱷᱤᱰᱤᱭᱳ ᱜᱮᱵᱚᱱ ᱧᱮᱞ ᱧᱚᱜᱟ, ᱛᱤᱱᱟᱹᱜ ᱜᱷᱟᱹᱲᱤᱡ ᱥᱚᱢᱚᱭ ᱞᱟᱜᱟᱜ ᱠᱟᱱᱟ ᱟᱨ ᱪᱮᱫ ᱞᱮᱠᱟᱱ ᱯᱟᱨᱠᱚᱢ ᱠᱟᱱᱟ, ᱛᱤᱱᱟᱹᱜ ᱫᱟᱢ ᱟᱠᱟᱜᱼᱟ ᱟᱨ ᱚᱠᱟ ᱨᱤᱱᱤᱡ ᱦᱚᱲ ᱠᱟᱱᱟᱭ᱾ ᱛᱚ ᱴᱷᱤᱠ ᱜᱮᱭᱟ, ᱫᱮᱞᱟ ᱡᱟᱹᱥᱛᱤ ᱵᱟᱝ ᱵᱤᱞᱚᱢ ᱠᱟᱛᱮ let's ᱜᱳ᱾ ᱱᱚᱜᱼᱚ ᱱᱚᱝᱠᱟ ᱛᱟᱵᱚ ᱯᱩᱨᱟᱹ ᱨᱮᱰᱤᱢᱮᱰ ᱯᱟᱨᱠᱚᱢ, 1300 ᱠᱟᱛᱮ ᱫᱟᱢ ᱫᱚ, ᱟᱫᱚ ᱠᱚᱢ ᱥᱚᱢ ᱠᱟᱛᱮ ᱛᱤᱱᱟᱹᱜ ᱠᱟᱛᱮ ᱪᱚ ᱱᱟᱦᱟᱜ ᱠᱚ ᱯᱚᱴᱟᱣ ᱟᱠᱟᱫᱮᱭᱟ᱾ ᱥᱚᱸᱜᱮ ᱠᱚ ᱜᱟᱞᱟᱝ ᱦᱩᱭᱟ ᱛᱟᱵᱚᱱ ᱱᱚᱝᱠᱟ᱾ ᱟᱨ ᱱᱚᱰᱮ ᱢᱤᱫ ᱜᱟᱹᱰᱤ ᱛᱟᱭ ᱢᱮᱱᱟᱜᱼᱟ ᱯᱟᱨᱠᱚᱢ ᱱᱚᱜᱼᱚ ᱱᱚᱝᱠᱟ, ᱢᱮᱲᱦᱮᱫ ᱨᱮᱰᱤᱢᱮᱰ ᱱᱚᱴ ᱵᱚᱞᱴ ᱵᱟᱞᱟ᱾ ᱟᱹᱰᱤ ᱨᱟᱭ ᱨᱟᱭ ᱜᱟᱞᱟᱝ ᱮᱫᱟ ᱛᱟᱵᱚ, ᱟᱹᱰᱤ ᱯᱷᱟᱴᱟᱯᱷᱟᱴ᱾ ᱟᱹᱰᱤ ᱦᱮᱵᱤ ᱦᱮᱵᱤ ᱯᱟᱨᱠᱚᱢ ᱠᱟᱱᱟ ᱛᱟᱵᱚᱱ ᱱᱚᱝᱠᱟ᱾ ᱤᱭᱩᱡᱽ ᱠᱟᱛᱮ ᱪᱮᱫ ᱞᱮᱠᱟ? ᱟᱨ ᱱᱤᱛᱚᱜ ᱢᱟ ᱱᱟᱦᱟᱜ ᱟᱹᱰᱤ ᱨᱟᱭ ᱨᱟᱭ ᱛᱮᱧᱟ ᱛᱟᱵᱚ, ᱯᱩᱨᱟᱹ ᱥᱯᱤᱰ ᱛᱮᱧᱟ, ᱯᱩᱨᱟᱹ ᱦᱟᱱᱮ ᱟᱫᱷᱟ ᱢᱟ ᱱᱟᱦᱟᱜ ᱦᱩᱭᱮᱱ ᱜᱮᱭᱟ ᱯᱟᱨᱠᱚᱢ᱾ ହଏ, ଘର ଟିକେ ଦେଖିଦିଅ କେତେ ଫିତା ଗଲା। ᱱᱚᱰᱮ ᱛᱟᱵᱚ ᱚᱱᱟ ᱥᱟᱶ ᱥᱟᱶᱛᱮ ᱟᱨ ᱢᱤᱫᱴᱟᱝ ᱯᱟᱨᱠᱚᱢ ᱱᱟᱦᱟᱜ ᱠᱚ ᱠᱚᱱᱴᱟᱠᱴ ᱜᱚᱫ ᱠᱮᱜᱼᱟ, ᱟᱹᱠᱷᱨᱤᱧ ᱜᱚᱫ ᱱᱟᱛᱮ ᱟᱨᱦᱚᱸ ᱥᱮᱠᱮᱱᱰ ᱴᱟᱭᱤᱢ᱾ ᱱᱚᱜᱼᱚ ᱱᱚᱝᱠᱟ ᱯᱩᱨᱟᱹ ᱱᱚᱴ ᱵᱚᱞᱴ ᱯᱩᱨᱟᱹ ᱯᱷᱤᱴᱤᱝ ᱜᱮᱭᱟ ᱛᱟᱵᱚᱱ ᱱᱚᱜᱼᱚ ᱱᱚᱝᱠᱟ᱾ ᱵᱟᱹᱪᱩᱜ ᱦᱚᱸ ᱫᱟᱲᱮᱭᱟᱜᱼᱟ ᱱᱚᱰᱮ᱾ ᱦᱚᱸ᱾ ᱟᱨ ᱟᱫᱚ ᱱᱚᱣᱟ ᱱᱚᱣᱟ ᱛᱟᱵᱚ ᱜᱟᱹᱰᱤ ᱦᱚᱸ ᱛᱟᱵᱚ ᱨᱟᱡᱚᱥᱛᱷᱟᱱ ᱨᱮ, RJ 35S R 8096᱾ ᱱᱩᱠᱩ ᱟᱹᱰᱤ ᱡᱳᱨ ᱠᱚ ᱯᱚᱨᱤᱥᱨᱚᱢᱮᱫ ᱛᱟᱵᱚ, ᱞᱮᱵᱚᱨ, ᱦᱟᱨᱰ ᱞᱮᱵᱚᱨ᱾ ᱟᱨ ᱱᱚᱝᱠᱟ ᱟᱹᱛᱩ ᱟᱹᱛᱩ ᱠᱚ ᱫᱟᱬᱟᱱ ᱠᱟᱱᱟ ᱯᱩᱨᱟᱹ ᱜᱮ᱾ ᱟᱨ ᱱᱚᱝᱠᱟ ᱯᱟᱨᱠᱚᱢ ᱠᱚ ᱱᱚᱣᱟ ᱠᱚᱨᱮ ᱠᱚ ᱨᱮᱰᱤ ᱦᱩᱭ ᱠᱟᱛᱮ ᱠᱚ ᱦᱟᱛᱟᱣ ᱵᱟᱲᱟᱭᱮᱫᱼᱟ᱾ ᱥᱟᱱᱛᱟᱲ ᱢᱮ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ ᱜᱮ, मतलब गुड मॉर्निंग, ᱥᱟᱱᱟᱢ ᱠᱚ मतलब नमस्ते, समझा? तो थोड़ा हिंदी में बोलिए, हम लोग का ऑडियंस सब, सब्सक्राइबर सबको कैसा लगा हम लोग का इधर का झोराडी का और उड़ीसा का, मतलब? अच्छा लगा। अच्छा लगा? हाँ, अच्छा लगा। और आपका थोड़ा एड्रेस प्रूफ बताइए। राजस्थान के रहने वाले हम। अच्छा, अच्छा। कब आए हैं इधर? इधर एक महीना हो गया। एक महीना हो गया। हाँ। मतलब एक साल में एक बार आते हैं कि कितना बार आते हैं? बार, एक साल में आते हैं। अच्छा, और खटिया के साथ और क्या क्या इधर लेके आते हैं, मतलब उधर का नया चीज? खटिया बेचते हैं हम। खटिया बेचते हैं। मतलब बाइक में आए ना, कैसे ट्रेन में आए, कैसे आए? बाइक चला के लेके आए हम। बाइक चला के, अच्छा, अच्छा। ये सब ना बाइक चला के आया है। तो इधर का रेट कैसा लगाया है खटिया साहब, थोड़ा बताइए आपका ओरिजिनल रेट, और मतलब डिस्काउंट करके कितना करके देते हैं? डिस्काउंट 1000 रुपये तक दे देते हैं। 1000 रुपया तक दे देते हैं। 1000 ᱴᱟᱠᱟ ᱥᱩᱢᱩᱝ ᱦᱚᱸᱠᱚ ᱮᱢᱚᱜ ᱠᱟᱱ ᱜᱮᱭᱟ ᱛᱟᱵᱚ, ᱴᱷᱤᱠ ᱜᱮᱭᱟ, ᱩᱱᱟᱹᱜ ᱰᱷᱮᱨ ᱫᱚ ᱱᱟᱦᱟᱜ ᱵᱟᱝᱟ᱾ ᱮᱠᱪᱩᱭᱮᱞᱤ ᱫᱟᱢ ᱫᱚ ᱛᱟᱠᱚ, ᱮᱠᱪᱩᱭᱮᱞᱤ ᱯᱨᱟᱭᱤᱥ ᱨᱮᱴ ᱴᱟ कितना है आप लोग का? वो हमारा तो 900 रुपया था भैया। 900 ᱨᱩᱯᱤᱭᱟ, ᱚᱱᱠᱟ ᱱᱟᱦᱟᱜ᱾ ᱟᱨ ᱵᱟᱫ ᱵᱟᱹᱠᱤ ᱟᱹᱰᱤ ᱱᱟᱯᱟᱭ ᱠᱚ ᱵᱮᱱᱟᱣᱮᱫᱼᱟ ᱛᱟᱵᱚ᱾ ᱟᱨ ᱱᱚᱰᱮ ଆମର ଭାଇ ଏଠି ନେଇଛନ୍ତି, ଭାଇ କେତେରେ ନେଲା ଟିକେ କହିଦେବେ? 1000 ଟଙ୍କା ନେଲି। 1000 ଟଙ୍କାରେ ନେଇଛନ୍ତି। କେମିତି ଲାଗିଲା ଖଟ ବନେଇକି? ଖଟ ବହୁତ ଭଲ ଲାଗିଲା, କାହିଁକି ନା ବର୍ତ୍ତମାନ ବଜାରରେ, ଆଚ୍ଛା, ଆଚ୍ଛା, ଯଦି ଆପଣ କାଠ ଖଟ ଯଦି ଆଣିବେ ଯିବେ, ଗୋଟେ ଲୋକକୁ ବୁଣା କରାଇବେ, କରିବେ, ଖର୍ଚ୍ଚ ବହୁତ ବଢି ବଢି ଯିବ। ଆଜ୍ଞା, ଆଜ୍ଞା। କିନ୍ତୁ ଏଇଟା ବହୁତ ମାନେ ଚିପ୍ ଆଣ୍ଡ ବେଷ୍ଟରେ ମୁଁ ପାଇଲି ବୋଲି ମୁଁ ଜାଣିପାରିଲି। ଆଜ୍ଞା, ଆଜ୍ଞା। ବୁଝିପାରିଲେ ତ? ଆଜ୍ଞା, ବହୁତ ଚିପ୍ ଆଣ୍ଡ ବେଷ୍ଟ, ବହୁତ ଫାଇନ୍। ବହୁତ ବହୁତ ଧନ୍ୟବାଦ। ଏଇଟା ଆମର 5 ମିନିଟ୍ ଲାଗଲା ଖଟ ବୁଣବା ପାଇଁ, ହେଲା। ଆଉ ଭାଇ ଆମର ବୁଣି ଦେଲେ। ए भैया, 5 मिनट में खत्म कर दिया काम, हाँ कि भैया? अच्छा, और दूसरा वाला फूल वाला बनाते हैं कि नहीं? बनाते हैं ना भैया। रस्सी चाहिए? रस्सी चाहिए। अच्छा, अच्छा, बहुत बहुत धन्यवाद। तो ठीक है, ऐसे ही कोई भी अगर वीडियो देख के खटिया खरीदेंगे ना, तो थोड़ा डिस्काउंट छोड़ेंगे, हाँ क्या? ठीक है भाई। तो राजा हेम्ब्रम ब्लॉग सब्सक्राइब करो, और कोई भी अगर चैनल में पहले बार आया है तो थोड़ा बेल आइकन भी प्रेस कर दो, ठीक है? ତ ଠିକ୍ ଅଛି, ଏମିତି ସକାଳେ ଏ ଯେଉଁ ଆମ ଝରାଡ଼ି ଫାଟକ ପାଖରେ ଏ ଗୋଟେ ଖଟଟା ମାନେ ବହନି ହେଇଗଲା, ଏ ଆମର ବଡ଼ ଭାଇ ବହନି କରିଦେଇଛନ୍ତି, ତା ପାଇଁ ସ୍ପେଶାଲ କମିଶନ ଛାଡ଼ି ଦେଇଛନ୍ତି, ବୁଝିଲେ, ହଁ କି ନା? ତ ଠିକ୍ ଅଛି, ଏମିତି ଭିଡ଼ିଓରେ ଯୋଡ଼ି ରହନ୍ତୁ, ଆଉ ଆସନ୍ତା ବ୍ଲଗ୍ରେ ଆଉ ଥରେ ଦେଖା ହେବ। ହଉ ଭାଇ, ନମସ୍କାର। ନମସ୍କାର, ନମସ୍କାର।